ᱡᱚᱦᱟᱨ ᱜᱮ ᱥᱟᱱᱟᱢ ᱠᱚ᱾ ᱛᱮᱦᱮᱧ ᱫᱚᱵᱚᱱ ᱧᱮᱞᱟ ᱵᱟᱯᱟᱜ ᱥᱮ ᱪᱷᱟᱯᱟᱰᱟᱣ ᱨᱮᱱᱟᱜ ᱟᱹᱱ ᱟᱹᱨᱤ ᱠᱟᱛᱷᱟ ᱠᱚ᱾ ᱛᱚᱵᱮ ᱚᱱᱟ ᱞᱟᱦᱟ ᱨᱮᱵᱚᱱ ᱵᱟᱲᱟᱭ ᱞᱮᱜᱮ, ᱵᱟᱯᱟᱜ ᱥᱮ ᱪᱷᱟᱯᱟᱰᱟᱣ ᱫᱚ ᱪᱮᱫ ᱵᱚ ᱢᱮᱛᱟᱜ ᱠᱟᱱᱟ᱾ ᱵᱟᱯᱟᱜ ᱫᱚ ᱡᱩᱨᱤ ᱡᱚᱛᱟ ᱠᱤᱱ ᱵᱟᱝᱠᱤᱱ ᱜᱟᱯᱟᱱ ᱠᱷᱟᱱ ᱟᱯᱟᱱ ᱟᱹᱯᱤᱱ ᱡᱟᱱᱟᱢ ᱚᱲᱟᱜ ᱥᱮ ᱡᱟᱦᱟᱸ ᱠᱚᱨᱮ ᱠᱤᱱ ᱛᱟᱦᱮᱱᱟ, ᱚᱱᱟ ᱫᱚ ᱵᱟᱯᱟᱜ ᱠᱚ ᱢᱮᱛᱟᱜ ᱠᱟᱱᱟ᱾ 1 ᱱᱚᱢᱵᱚᱨ ᱨᱮ ᱢᱮᱱᱟᱜᱼᱟ ᱮᱢ ᱚᱰᱚᱠ᱾ ᱡᱩᱨᱤ ᱡᱚᱛᱟ ᱠᱤᱱ ᱵᱟᱝ ᱜᱟᱯᱟᱱ ᱨᱮ ᱮᱢ ᱚᱰᱚᱠ ᱨᱮᱱᱟᱜ ᱟᱹᱨᱤ ᱦᱚᱸ ᱢᱮᱱᱟᱜᱼᱟ᱾ ᱚᱱᱟ ᱫᱚ ᱚᱠᱚᱭ ᱵᱟᱭ ᱫᱚᱦᱚ ᱠᱟᱱᱟ ᱥᱮ ᱵᱟᱭ ᱛᱟᱦᱮᱱ ᱠᱟᱱᱟ ᱟᱨ ᱪᱮᱫ ᱦᱚᱸ ᱵᱟᱹᱲᱤᱡ ᱫᱚ ᱵᱟᱹᱱᱩᱜᱼᱟ, ᱚᱱᱠᱟᱱ ᱚᱠᱛᱚ ᱨᱮᱫᱚᱭ ᱮᱢ ᱚᱰᱚᱠᱮᱭᱟ᱾ 2 ᱱᱚᱢᱵᱚᱨ ᱨᱮ ᱢᱮᱱᱟᱜᱼᱟ ᱥᱟᱠᱟᱢ ᱚᱲᱮᱡ᱾ ᱥᱟᱠᱟᱢ ᱚᱲᱮᱡ ᱫᱚ ᱡᱩᱨᱤ ᱠᱤᱱᱟᱜ ᱠᱟᱛᱷᱟ ᱛᱚᱯᱟᱜ ᱥᱮ ᱵᱟᱯᱟᱜ ᱩᱛᱟᱹᱨ ᱜᱮ ᱥᱟᱠᱟᱢ ᱚᱲᱮᱡ ᱠᱟᱱᱟ᱾ ᱥᱟᱠᱟᱢ ᱚᱲᱮᱡ ᱫᱚ ᱵᱟᱱᱟᱨ ᱯᱟᱦᱴᱟ ᱨᱮᱱ ᱢᱟᱹᱡᱷᱤ ᱛᱟᱞᱟᱨᱮ ᱦᱩᱭᱩᱜᱼᱟ ᱟᱨ ᱚᱱᱟ ᱫᱚ ᱵᱟᱯᱞᱟ ᱚᱠᱛᱮ ᱥᱮ ᱤᱛᱩᱫ ᱥᱤᱸᱫᱩᱨ ᱚᱠᱛᱚ ᱫᱚ ᱵᱟᱹᱦᱩ ᱵᱮᱨ ᱨᱟᱠᱟᱵ ᱥᱮᱫ ᱟᱨ ᱡᱟᱶᱟᱭ ᱫᱚ ᱵᱮᱨ ᱦᱟᱹᱥᱩᱨ ᱯᱟᱦᱴᱟ ᱛᱤᱸᱜᱩ ᱥᱮ ᱛᱟᱦᱮᱸ ᱠᱟᱛᱮ ᱤᱛᱩᱫ ᱥᱤᱸᱫᱩᱨ ᱥᱮ ᱢᱮᱲᱦᱮᱫ ᱥᱟᱠᱚᱢᱮ ᱦᱚᱨᱚᱜ ᱞᱮᱫᱮᱭᱟ᱾ ᱥᱟᱠᱟᱢ ᱚᱲᱮᱡ ᱚᱠᱛᱚ ᱫᱚ ᱡᱟᱶᱟᱭ ᱵᱮᱨ ᱨᱟᱠᱟᱵ ᱟᱨ ᱵᱟᱹᱦᱩ ᱫᱚ ᱵᱮᱨ ᱦᱟᱹᱥᱩᱨ ᱯᱟᱦᱴᱟ ᱫᱚᱦᱚ ᱠᱟᱛᱮ ᱦᱩᱭᱩᱜᱼᱟ᱾ ᱚᱱᱟ ᱛᱟᱞᱟᱨᱮ ᱫᱷᱚᱨᱚᱢ ᱥᱟᱹᱠᱷᱤ ᱞᱚᱴᱟ ᱫᱟᱜ ᱛᱟᱦᱮᱱᱟ᱾ ᱟᱫᱚ ᱠᱚᱲᱟ ᱟᱡᱟᱜ ᱢᱮᱲᱦᱮᱫ ᱥᱟᱠᱚᱢ ᱠᱚᱭ ᱛᱩᱫ ᱛᱟᱭᱟ ᱟᱨ ᱥᱤᱧ ᱵᱚᱸᱜᱟ ᱧᱩᱛᱩᱢ ᱠᱟᱛᱮ ᱯᱮᱭᱟ ᱥᱟᱨᱡᱚᱢ ᱥᱟᱠᱟᱢ ᱠᱤᱱ ᱚᱲᱮᱡᱟ ᱟᱨ ᱡᱟᱭ ᱡᱩᱜᱽ ᱠᱤᱱ ᱵᱟᱯᱟᱜ ᱩᱛᱟᱹᱨᱚᱜᱼᱟ᱾ ᱱᱚᱝᱠᱟᱱ ᱠᱟᱹᱢᱤ ᱫᱚ ᱥᱟᱠᱟᱢ ᱚᱲᱮᱡ ᱵᱚ ᱢᱮᱛᱟᱜ ᱠᱟᱱᱟ᱾ 3 ᱱᱚᱢᱵᱚᱨ ᱨᱮ ᱢᱮᱱᱟᱜᱼᱟ ᱪᱟᱹᱣᱰᱟᱹᱞ᱾ ᱪᱟᱹᱣᱰᱟᱹᱞ ᱫᱚ ᱟᱵᱚ ᱥᱟᱱᱛᱟᱲ ᱥᱟᱶᱛᱟ ᱨᱮ ᱵᱟᱝ ᱜᱟᱱᱚᱜ ᱠᱚ ᱡᱩᱨᱤ ᱞᱮᱱᱠᱷᱟᱱ ᱥᱮ ᱵᱮᱵᱟᱹᱲᱤᱡ ᱠᱚ ᱠᱟᱹᱢᱤ ᱞᱮᱠᱷᱟᱱ, ᱢᱮᱱᱫᱚ ᱥᱟᱶᱛᱟ ᱵᱟᱦᱮᱨ ᱠᱟᱹᱢᱤ ᱞᱮᱠᱷᱟᱱ ᱵᱚ ᱪᱟᱹᱣᱰᱟᱹᱞ ᱠᱚᱣᱟ᱾ ᱪᱟᱹᱣᱰᱟᱹᱞ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ᱾ 1 ᱱᱚᱢᱵᱚᱨ ᱨᱮ ᱢᱮᱱᱟᱜᱼᱟ ᱢᱟᱱ ᱵᱤᱨ ᱪᱟᱹᱣᱰᱟᱹᱞ, 2 ᱱᱚᱢᱵᱚᱨ ᱨᱮ ᱢᱮᱱᱟᱜᱼᱟ ᱢᱟᱫᱮ ᱵᱤᱨ ᱪᱟᱹᱣᱰᱟᱹᱞ᱾ ᱢᱟᱱ ᱵᱤᱨ ᱪᱟᱹᱣᱰᱟᱹᱞ ᱫᱚ ᱚᱠᱟ ᱞᱮᱠᱟᱱ ᱦᱚᱲ ᱠᱚ ᱪᱟᱹᱣᱰᱟᱹᱞ ᱠᱚᱣᱟ? ᱱᱚᱣᱟ ᱨᱮᱱᱟᱜ ᱞᱟᱹᱱᱟᱹᱭ ᱟᱡᱷᱱᱟᱨ ᱠᱟᱹᱠᱤ ᱥᱟᱹᱜᱟᱹᱭ ᱦᱚᱲ ᱠᱚ᱾ ᱢᱟᱫᱮ ᱵᱤᱨ ᱪᱟᱹᱣᱰᱟᱹᱞ ᱫᱚ ᱚᱠᱟ ᱞᱮᱠᱟᱱ ᱦᱚᱲ ᱠᱚ ᱪᱟᱹᱣᱰᱟᱹᱞ ᱠᱚᱣᱟ? ᱱᱚᱣᱟ ᱨᱮᱱᱟᱜ ᱞᱟᱹᱱᱟᱹᱭ ᱯᱷᱩᱞ ᱯᱮᱲᱟ ᱥᱟᱹᱜᱟᱹᱭ ᱦᱚᱲ ᱠᱚ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱡᱩᱫᱤ ᱵᱟᱝ ᱵᱚᱱ ᱥᱟᱵᱥᱠᱨᱟᱭᱤᱵ ᱟᱠᱟᱫᱟ, ᱢᱟ ᱮᱸᱰᱮᱠᱷᱟᱱ ᱥᱟᱵᱥᱠᱨᱟᱭᱤᱵ ᱛᱟᱵᱚᱱ ᱯᱮ ᱟᱨ ᱚᱱᱟ ᱛᱟᱭᱚᱢ ᱜᱷᱚᱱᱴᱟ ᱵᱚᱴᱚᱱ ᱨᱟᱠᱟᱵᱼᱟ, ᱚᱱᱟ ᱦᱚᱸ ᱫᱟᱵᱟᱣ ᱛᱟᱵᱚᱱ ᱯᱮ᱾ ᱜᱷᱚᱱᱴᱟ ᱵᱚᱴᱚᱱ ᱫᱟᱵᱟᱣ ᱞᱮᱠᱷᱟᱱ ᱟᱹᱞᱤᱧᱟᱜ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱪᱮ ᱠᱷᱚᱵᱚᱨ ᱡᱮᱛᱮ ᱠᱷᱚᱱ ᱞᱟᱦᱟ ᱟᱯᱮ ᱯᱮ ᱧᱟᱢ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱥᱟᱱᱟᱢ ᱠᱚ ᱡᱚᱦᱟᱨ᱾